ᱯᱩᱭᱞᱩ ᱨᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ ᱱᱩᱭ ᱵᱟᱦᱟᱫᱩᱨ ᱥᱚᱨᱮᱱ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱱᱚᱣᱟ ᱵᱷᱤᱰᱤᱭᱳ ᱨᱮ ᱫᱤᱠᱩ ᱟᱨ ᱥᱟᱱᱛᱟᱲ ᱵᱷᱤᱛᱤᱨ ᱨᱮᱱᱟᱜ ᱯᱷᱚᱨᱚᱠ ᱤᱧ ᱞᱟᱹᱭ ᱟᱯᱮᱭᱟ᱾ ᱫᱤᱠᱩ ᱛᱤᱱᱟᱹᱜ ᱠᱚ ᱟᱰᱵᱷᱟᱱᱥᱟ ᱱᱤᱛᱟᱜ ᱥᱚᱢᱟᱡᱽ ᱨᱮ ᱟᱨ ᱥᱟᱱᱛᱟᱲ ᱛᱤᱱᱟᱹᱜ ᱠᱚ ᱛᱟᱭᱚᱢᱟ ᱱᱤᱛᱟᱜ ᱥᱚᱢᱟᱡᱽ ᱨᱮ, ᱪᱮᱫᱟᱜ ᱵᱟᱠᱚ ᱢᱟᱲᱟᱝ ᱫᱟᱲᱮᱭᱟᱜ ᱠᱟᱱᱟ, ᱚᱱᱟ ᱨᱮᱱᱟᱜ ᱯᱷᱚᱨᱚᱠ ᱤᱧ ᱫᱮᱠᱷᱟᱣ ᱟᱯᱮᱭᱟ ᱱᱚᱣᱟ ᱵᱷᱤᱰᱤᱭᱳ ᱨᱮ᱾ ᱢᱩᱪᱟᱹᱫ ᱨᱮ ᱚᱱᱟ ᱠᱟᱛᱷᱟ ᱫᱚᱧ ᱞᱟᱹᱭ ᱠᱟᱜᱼᱟ᱾ ᱪᱮᱫ ᱤᱫᱤ ᱠᱟᱛᱮ ᱤᱧ ᱞᱟᱹᱭ ᱠᱟᱜᱼᱟ, ᱚᱱᱟ ᱦᱚᱸ ᱱᱚᱣᱟ ᱵᱷᱤᱰᱤᱭᱳ ᱧᱮᱞ ᱯᱚᱨᱮ ᱯᱮ ᱴᱷᱤᱠᱟᱹ ᱫᱟᱲᱮᱭᱟᱜᱼᱟ᱾ ᱢᱟ ᱮᱱᱠᱷᱟᱱ ᱯᱷᱨᱮᱱᱰᱥ, ᱱᱚᱣᱟ ᱵᱷᱤᱰᱤᱭᱳ ᱵᱚᱱ ᱧᱮᱞ ᱞᱮᱜᱮ᱾ ᱱᱤᱛᱚᱜ ᱡᱟᱦᱟᱸ ᱯᱳᱥᱴᱟᱨ ᱯᱮ ᱧᱮᱞᱮᱜᱼᱟ, ᱚᱱᱟ ᱫᱚ ᱜᱮᱭᱟᱱᱚ ᱢᱚᱱᱛᱷᱚᱱ ᱤᱱᱴᱟᱨᱱᱮᱥᱱᱟᱞ ᱯᱟᱵᱽᱞᱤᱠ ᱥᱠᱩᱞ᱾ ᱛᱚ ᱚᱱᱟ ᱥᱠᱩᱞ ᱨᱮ 23 ᱛᱟᱹᱨᱤᱠᱷ ᱦᱤᱞᱳᱜ ᱮᱱᱩᱭᱟᱞ ᱥᱯᱳᱨᱴᱥ ᱦᱩᱭᱱᱟ᱾ ᱚᱱᱟ ᱮᱱᱩᱭᱟᱞ ᱥᱯᱳᱨᱴᱥ ᱨᱮ ᱠᱤᱪᱷᱩ ᱵᱷᱤᱰᱤᱭᱳᱧ ᱥᱩᱴ ᱞᱮᱜᱼᱟ, ᱚᱱᱟ ᱵᱷᱤᱰᱤᱭᱳ ᱜᱮ ᱛᱮᱦᱮᱧᱤᱧ ᱧᱮᱞ ᱦᱚᱪᱚ ᱯᱮ ᱛᱟᱵᱚᱱᱟ᱾ ᱱᱩᱠᱩ ᱧᱮᱞ ᱠᱚᱯᱮ, ᱚᱱᱟ ᱥᱠᱩᱞ ᱨᱮᱱ ᱠᱟᱹᱴᱤᱡ ᱠᱟᱹᱴᱤᱡ ᱜᱤᱫᱽᱨᱟᱹ, ᱯᱞᱮ ᱴᱷᱮᱱ ᱠᱷᱚᱱ ᱥᱴᱟᱨᱴ ᱠᱟᱛᱮᱫ LKG, UKG, standard 1 ᱴᱷᱮᱱ ᱠᱷᱚᱱ ᱥᱴᱮᱱᱰᱟᱨᱰ 8 ᱫᱷᱟᱹᱵᱤᱡ ᱦᱮᱱᱟᱜ ᱠᱚᱣᱟ᱾ ᱛᱚ ᱠᱟᱹᱴᱤᱡ ᱠᱟᱹᱴᱤᱡ ᱜᱤᱫᱽᱨᱟᱹ, ᱩᱱᱠᱩᱣᱟᱜ ᱠᱷᱮᱞ ᱟᱹᱰᱤ ᱨᱚᱢᱚᱡᱽ ᱜᱮ ᱵᱩᱡᱷᱟᱹᱜᱼᱟ᱾ ᱩᱱᱠᱩᱣᱟᱜ ᱠᱷᱮᱞ ᱱᱚᱣᱟ ᱵᱷᱤᱰᱤᱭᱳ ᱨᱮᱵᱚᱱ ᱧᱮᱞᱟ, ᱧᱮᱞ ᱠᱚ ᱛᱟᱵᱚᱱ ᱯᱮ᱾ ᱱᱩᱠᱩ ᱨᱮᱰᱤ ᱨᱮ ᱦᱮᱱᱟᱜ ᱠᱚᱣᱟ᱾ ᱠᱟᱹᱴᱤᱡ ᱠᱟᱹᱴᱤᱡ ᱜᱤᱫᱽᱨᱟᱹ ᱚᱠᱟ ᱞᱮᱠᱟ ᱠᱚ ᱧᱮᱞᱚᱜ ᱠᱟᱱᱟ, ᱠᱤᱭᱩᱴ ᱠᱤᱭᱩᱴ ᱜᱤᱫᱽᱨᱟᱹ᱾ ᱟᱨ ᱱᱩᱠᱩᱣᱟᱜ ᱠᱷᱮᱞ ᱵᱚᱱ ᱧᱮᱞᱟ ᱛᱮᱦᱮᱧ ᱫᱚ᱾ ᱟᱹᱰᱤ ᱨᱟᱹᱥᱠᱟᱹ, ᱟᱞᱮ ᱢᱟᱞᱮ ᱮᱱᱡᱚᱭ ᱠᱮᱜᱼᱟ᱾ ᱟᱯᱮ ᱦᱚᱸ ᱱᱚᱣᱟ ᱵᱷᱤᱰᱤᱭᱳ ᱫᱟᱨᱟᱭ ᱛᱮᱯᱮ ᱮᱱᱡᱚᱭ ᱧᱚᱜᱟ ᱢᱮᱱᱛᱮ ᱤᱧ ᱵᱷᱟᱹᱵᱤᱭᱮᱜᱼᱟ᱾ ᱟᱨ ᱵᱟᱝ ᱱᱚᱣᱟ ᱥᱠᱩᱞ ᱨᱮ ᱤᱧᱟᱹᱜ ᱠᱟᱹᱢᱤ ᱞᱟᱹᱭ ᱞᱮᱠᱷᱟᱱ ᱫᱚ, ᱱᱚᱣᱟ ᱥᱠᱩᱞ ᱫᱚ ᱱᱟᱣᱟ ᱥᱠᱩᱞ ᱠᱟᱱᱟ, ᱢᱤᱫ ᱥᱮᱨᱢᱟ ᱜᱟᱱ ᱦᱩᱭ ᱟᱠᱟᱱᱟ᱾ ᱚᱱᱟ ᱤᱫᱤ ᱠᱟᱛᱮ ᱱᱩᱠᱩ ᱥᱴᱟᱯᱷᱥ ᱡᱟᱦᱟᱸ ᱛᱤᱱᱟᱹᱜ ᱦᱮᱱᱟᱜ ᱠᱚᱣᱟ, ᱩᱱᱠᱩᱣᱟᱜ ᱱᱚᱣᱟ ᱠᱷᱮᱞ ᱤᱫᱤ ᱠᱟᱛᱮ ᱱᱚᱞᱮᱡᱽ ᱠᱚᱢ ᱧᱚᱜ ᱜᱮ ᱛᱟᱠᱚᱣᱟ᱾ ᱚᱱᱟ ᱠᱷᱟᱹᱛᱤᱨ ᱤᱧᱟᱹᱜ ᱦᱮᱞᱯ ᱠᱚ ᱦᱟᱛᱟᱣ ᱞᱮᱜᱼᱟ᱾ ᱤᱧ ᱴᱷᱮᱱ ᱡᱟᱦᱟᱸ ᱛᱤᱱᱟᱹᱜ ᱱᱚᱞᱮᱡᱽ ᱛᱟᱦᱮᱸ ᱠᱟᱱᱟ, ᱚᱱᱟ ᱠᱚᱧ ᱞᱟᱹᱭᱟᱫ ᱠᱚ ᱛᱟᱦᱮᱸᱜᱼᱟ᱾ ᱟᱨ ᱵᱟᱫ ᱵᱟᱹᱠᱤ ᱟᱨᱦᱚᱸ ᱮᱴᱟᱜ ᱠᱚ ᱠᱤᱪᱷᱩ ᱱᱚᱞᱮᱡᱽ ᱠᱚ ᱮᱢ ᱞᱮᱜᱼᱟ᱾ ᱚᱱᱟ ᱤᱫᱤ ᱠᱟᱛᱮ ᱡᱟᱦᱟᱸ ᱛᱤᱱᱟᱹᱜ ᱠᱷᱮᱞ ᱯᱚᱥᱤᱵᱚᱞ ᱦᱩᱭ ᱞᱮᱱᱟ, ᱚᱱᱟ ᱠᱚᱞᱮ ᱠᱚᱨᱟᱣ ᱠᱮᱜᱼᱟ᱾ ᱱᱩᱠᱩ ᱜᱤᱫᱽᱨᱟᱹ ᱡᱟᱦᱟᱸᱭ ᱯᱮ ᱧᱮᱞᱮᱫ ᱠᱚᱣᱟ ᱱᱤᱛᱚᱜ, ᱱᱩᱠᱩ ᱫᱚ ᱠᱟᱹᱴᱤᱡ ᱢᱟᱨᱟᱝ ᱧᱚᱜ ᱜᱤᱫᱽᱨᱟᱹ ᱠᱟᱱᱟ ᱠᱚ, ᱥᱴᱮᱱᱰᱟᱨᱰ 4 ᱜᱤᱫᱽᱨᱟᱹ ᱠᱟᱱᱟ ᱠᱚ᱾ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ, ᱱᱩᱱ ᱢᱟᱨᱟᱝ ᱥᱠᱩᱞ ᱨᱮ ᱩᱱᱟᱹᱜ ᱰᱷᱮᱨ ᱜᱤᱫᱽᱨᱟᱹ ᱵᱷᱤᱛᱤᱨ ᱨᱮ ᱢᱤᱫᱴᱟᱝ ᱜᱮᱭᱟᱭ ᱢᱟᱛᱨᱚ ᱥᱟᱱᱛᱟᱲ ᱜᱤᱫᱽᱨᱟᱹ, ᱨᱤᱛᱮᱥ ᱢᱩᱨᱢᱩ ᱢᱮᱱᱛᱮ ᱦᱮᱱᱟᱭᱟ ᱢᱤᱫᱴᱟᱝ ᱜᱤᱫᱽᱨᱟᱹ᱾ ᱟᱨ ᱵᱟᱫ ᱵᱟᱹᱠᱤ ᱫᱚ ᱡᱚᱛᱚ ᱫᱤᱠᱩ ᱜᱤᱫᱽᱨᱟᱹ ᱠᱟᱱᱟ ᱠᱚ᱾ ᱟᱨ ᱥᱟᱱᱛᱟᱲ ᱜᱤᱫᱽᱨᱟᱹ ᱢᱟ ᱤᱝᱞᱤᱥ ᱢᱤᱰᱤᱭᱟᱢ ᱨᱮᱢᱟ ᱡᱟᱹᱥᱛᱤ ᱵᱟᱠᱚ ᱯᱟᱲᱦᱟᱣ ᱦᱚᱪᱚ ᱠᱚᱣᱟ᱾ ᱚᱱᱟᱛᱮ ᱚᱱᱟ ᱤᱫᱤ ᱠᱟᱛᱮᱫ ᱠᱟᱹᱴᱤᱡ ᱯᱷᱤᱡᱽ, ᱢᱟᱱᱮ ᱯᱩᱭᱥᱟᱹ ᱠᱚᱦᱚᱸ ᱞᱟᱜᱟᱜ ᱜᱮᱭᱟ ᱡᱟᱹᱥᱛᱤ ᱧᱚᱜ᱾ ᱚᱱᱟ ᱠᱷᱟᱹᱛᱤᱨ ᱢᱤᱫᱴᱟᱝ ᱜᱮ ᱜᱤᱫᱽᱨᱟᱹ ᱦᱮᱱᱟᱭ ᱠᱟᱫᱮᱭᱟ ᱱᱚᱣᱟ ᱥᱠᱩᱞ ᱨᱮᱫᱚ᱾ ᱩᱱᱤ ᱜᱤᱫᱽᱨᱟᱹᱧ ᱫᱮᱠᱷᱟᱣ ᱟᱯᱮᱭᱟ ᱦᱟᱸᱜ᱾ ᱱᱩᱠᱩ ᱫᱚ ᱜᱟᱨᱞᱥ ᱜᱨᱩᱯ ᱠᱟᱱᱟ ᱠᱚ, ᱱᱩᱠᱩ ᱫᱚ ᱵᱚᱭᱮᱡᱽ ᱜᱨᱩᱯ᱾ ᱱᱩᱭ ᱡᱮ ᱛᱟᱞᱟᱨᱮ ᱡᱟᱦᱟᱸᱭ ᱜᱤᱫᱽᱨᱟᱹᱭ ᱛᱟᱦᱮᱸ ᱠᱟᱱ ᱫᱚ, ᱩᱱᱤ ᱫᱚ ᱨᱤᱛᱮᱥ ᱢᱩᱨᱢᱩ᱾ ᱱᱩᱠᱩ ᱫᱚ ᱜᱟᱨᱞᱥ ᱜᱨᱩᱯᱟᱜ ᱨᱟᱱᱤᱝ ᱨᱮᱥ ᱦᱩᱭᱱᱟ᱾ ᱟᱨ ᱱᱚᱣᱟ ᱫᱚ ᱵᱩᱨᱟᱹ ᱛᱚᱞ ᱠᱟᱛᱮᱫ ᱠᱚ ᱫᱟᱹᱲᱮᱜᱼᱟ᱾ ᱟᱹᱰᱤ ᱢᱚᱡᱟ ᱜᱮ ᱱᱚᱣᱟ ᱠᱷᱮᱞ ᱦᱚᱸ᱾ ᱠᱟᱹᱴᱤᱡ ᱠᱟᱹᱴᱤᱡ ᱜᱤᱫᱽᱨᱟᱹ ᱩᱱᱠᱩ ᱠᱚ ᱵᱷᱤᱸᱫᱟᱹᱲᱚᱜ ᱠᱟᱱᱟ ᱚᱠᱟ ᱞᱮᱠᱟ, ᱩᱱᱠᱩ ᱠᱚ ᱛᱟᱵᱮᱨ ᱤᱫᱤᱜ ᱠᱟᱱᱟ᱾ ᱢᱚᱡᱟ ᱜᱮᱢ ᱵᱩᱡᱷᱟᱹᱣ ᱠᱚᱣᱟ ᱱᱩᱠᱩ ᱜᱤᱫᱽᱨᱟᱹ ᱠᱚ ᱫᱚᱱᱮᱜᱼᱟ ᱡᱚᱠᱷᱚᱱ᱾ ᱵᱩᱨᱟᱹ ᱛᱚᱞ ᱟᱛᱮᱫ᱾ ᱚᱱᱟ ᱫᱚ ᱮᱱᱴᱟᱨᱴᱮᱱᱢᱮᱱᱴ ᱵᱟᱠᱷᱨᱟ ᱱᱚᱣᱟ ᱠᱷᱮᱞ ᱠᱚᱫᱚ᱾ ᱟᱫᱷᱟ ᱫᱚ ᱠᱚ ᱛᱟᱭᱚᱢ ᱠᱚᱜ ᱜᱮ ᱠᱟᱱ ᱜᱮᱭᱟ᱾ ᱱᱚᱜᱼᱚᱭ ᱱᱚᱣᱟ ᱱᱤᱛᱚᱜ ᱠᱟᱱ ᱱᱚᱣᱟ ᱫᱚ ᱥᱩᱭ ᱥᱩᱛᱟᱹᱢ, ᱥᱩᱛᱟᱹᱢ ᱥᱩᱭ ᱨᱮᱠᱚ ᱥᱟᱢᱵᱟᱣᱮᱫ ᱛᱮᱠᱚ, ᱥᱩᱭ ᱥᱩᱛᱟᱹᱢ ᱨᱮᱥ, ᱡᱟᱦᱟᱸᱭ ᱜᱮ ᱢᱟᱲᱟᱝ ᱟᱭ ᱦᱟᱸᱜ ᱩᱱᱤ ᱜᱮ ᱫᱟᱲᱮᱭᱟᱜᱼᱟᱭ᱾ ᱛᱚ ᱚᱱᱟ ᱵᱟᱠᱷᱨᱟ ᱛᱮ ᱱᱩᱠᱩ ᱠᱚ ᱪᱷᱩᱴᱟᱹᱣ ᱟᱠᱟᱱᱟ᱾ ᱦᱟᱹᱱᱤ ᱢᱤᱫᱴᱟᱝ ᱜᱤᱫᱽᱨᱟᱹᱭ ᱤᱫᱤ ᱠᱮᱜᱼᱟᱭ᱾ ᱛᱚ ᱩᱱᱠᱩ ᱱᱚᱣᱟ ᱠᱷᱮᱞ ᱨᱮᱦᱚᱸ ᱟᱹᱰᱤ ᱨᱟᱹᱥᱠᱟᱹ ᱠᱚ ᱵᱩᱡᱷᱟᱹᱣ ᱞᱮᱫᱼᱟ᱾ ᱱᱚᱣᱟ ᱫᱚ ᱯᱷᱨᱚᱜᱽ ᱡᱟᱢᱯ ᱠᱟᱱᱟ᱾ ᱱᱚᱣᱟ ᱨᱮᱫᱚ ᱫᱚᱱ ᱫᱚᱱ ᱛᱮᱠᱚ ᱪᱟᱞᱟᱜᱼᱟ, ᱨᱮᱴᱚ ᱞᱮᱠᱟ, ᱨᱮᱴᱚ ᱫᱚᱱ᱾ ᱛᱚ ᱱᱩᱠᱩ ᱠᱚ ᱫᱚᱱᱮᱜᱼᱟ ᱪᱟᱹᱲᱩᱵ ᱪᱟᱹᱲᱩᱵ, ᱟᱫᱷᱟ ᱫᱚᱠᱚ ᱫᱟᱹᱲᱮᱜᱼᱟ ᱛᱤᱸᱜᱩ ᱠᱟᱛᱮᱫ᱾ ᱠᱟᱹᱴᱤᱡ ᱠᱟᱹᱴᱤᱡ ᱜᱤᱫᱽᱨᱟᱹ ᱪᱮᱫ ᱠᱚ ᱵᱟᱰᱟᱭᱟ ᱱᱩᱠᱩ? ᱛᱟᱵᱮᱨ ᱤᱫᱤᱜ ᱠᱟᱱᱟ ᱠᱚ᱾ ᱛᱚ ᱱᱚᱣᱟ ᱠᱷᱮᱞ ᱨᱮᱦᱚᱸ ᱟᱹᱰᱤᱜᱟᱱ ᱢᱚᱡᱽ ᱵᱩᱡᱷᱟᱹᱣ ᱞᱮᱱᱟ, ᱟᱹᱰᱤᱜᱟᱱ ᱮᱱᱴᱟᱨᱴᱮᱱᱢᱮᱱᱴ ᱞᱮᱫᱼᱟ ᱠᱚ ᱧᱮᱧᱮᱞᱤᱭᱟᱹ ᱵᱚᱭᱦᱟ ᱢᱤᱥᱤ ᱠᱚ᱾ ᱱᱩᱠᱤᱱ ᱵᱟᱨ ᱦᱚᱲ ᱫᱚᱠᱤᱱ ᱛᱟᱭᱚᱢ ᱟᱠᱟᱱ ᱜᱮᱭᱟ ᱟᱨ ᱫᱚᱱᱮᱫ ᱜᱮᱭᱟ ᱠᱤᱱ, ᱞᱟᱹᱭᱮᱫ ᱟᱹᱠᱤᱱ ᱯᱟᱞᱮ ᱟᱹᱣᱨᱤ ᱞᱤᱧ ᱥᱮᱴᱮᱨᱟ᱾ ᱛᱚ ᱥᱮᱴᱮᱨ ᱠᱟᱛᱮᱫ ᱯᱨᱟᱭᱤᱡᱽ ᱫᱚ ᱦᱟᱸᱜ ᱞᱤᱧ ᱧᱟᱢ ᱜᱮᱭᱟ ᱯᱟᱞᱮ, ᱚᱱᱠᱟ ᱠᱤᱱ ᱵᱷᱟᱹᱵᱤᱭᱮᱫᱼᱟ᱾ ᱱᱤᱛᱚᱜ ᱱᱚᱣᱟ ᱫᱚ ᱨᱤᱞᱮ ᱨᱮᱥ ᱠᱟᱱᱟ᱾ ᱱᱚᱣᱟ ᱫᱚ ᱱᱚᱴᱤ ᱜᱨᱩᱯ ᱠᱚ ᱛᱟᱦᱮᱸ ᱠᱟᱱᱟ᱾ ᱛᱚ ᱚᱠᱚᱭ ᱜᱨᱩᱯ ᱜᱮᱠᱚ ᱢᱟᱲᱟᱝᱟ, ᱩᱱᱠᱩ ᱜᱨᱩᱯ ᱜᱮᱠᱚ ᱫᱟᱲᱮᱭᱟᱜᱼᱟ᱾ ᱛᱚ ᱱᱚᱣᱟ ᱦᱚᱸ ᱟᱹᱰᱤ ᱨᱟᱹᱥᱠᱟᱹ, ᱟᱹᱰᱤ ᱢᱚᱡᱽ ᱜᱮ ᱵᱩᱡᱷᱟᱹᱣ ᱞᱮᱱᱟ ᱱᱚᱣᱟ ᱠᱷᱮᱞ ᱨᱮ᱾ ᱟᱨ ᱱᱚᱜᱼᱚᱭ ᱱᱤᱛᱚᱜ ᱡᱟᱦᱟᱸ ᱠᱷᱮᱞ, ᱱᱚᱣᱟ ᱫᱚ ᱦᱩᱭᱩᱜ ᱠᱟᱱᱟ ᱪᱟᱢᱚᱪ ᱵᱷᱤᱛᱤᱨ ᱨᱮ ᱟᱹᱲᱩ ᱞᱟᱜᱟᱣ ᱠᱟᱛᱮᱫ ᱠᱚ ᱫᱟᱹᱲᱟ᱾ ᱟᱨ ᱱᱤᱛ ᱱᱚᱜᱼᱚᱭ ᱡᱟᱦᱟᱸ ᱯᱮ ᱧᱮᱞᱟ, ᱱᱚᱣᱟ ᱫᱚ ᱞᱚᱝ ᱡᱟᱢᱯ, ᱠᱟᱹᱴᱤᱡ ᱠᱟᱹᱴᱤᱡ ᱜᱤᱫᱽᱨᱟᱹ ᱞᱚᱝ ᱡᱟᱢᱯ ᱟᱨ ᱦᱟᱭ ᱡᱟᱢᱯ ᱦᱮᱱᱟᱜ ᱟᱠᱟᱫᱼᱟ᱾ ᱛᱚ ᱞᱚᱝ ᱡᱟᱢᱯ ᱟᱨ ᱦᱟᱭ ᱡᱟᱢᱯ ᱨᱮ ᱡᱟᱹᱥᱛᱤ ᱥᱯᱮᱥᱟᱞ ᱟᱴᱨᱟᱠᱥᱚᱱ ᱛᱟᱦᱮᱸ ᱠᱟᱱᱟ ᱩᱱᱤ ᱡᱮ ᱚᱠᱚᱭ ᱥᱟᱱᱛᱟᱲ ᱜᱤᱫᱽᱨᱟᱹ ᱵᱟᱹᱧ ᱞᱟᱹᱭᱮᱫ ᱛᱟᱦᱮᱸᱫᱼᱟ, ᱨᱤᱛᱮᱥ ᱢᱩᱨᱢᱩ, ᱥᱴᱟᱱᱰᱟᱨᱰ 2 ᱨᱤᱱᱤᱡ ᱥᱮ 3 ᱨᱤᱱᱤᱡ, ᱵᱟᱹᱧ ᱴᱷᱤᱠᱟᱹᱭᱮᱫᱼᱟ᱾ ᱛᱚ ᱩᱱᱤ ᱜᱤᱫᱽᱨᱟᱹ ᱞᱚᱝ ᱡᱟᱢᱯ ᱨᱮᱦᱚᱸ ᱦᱟᱭᱮᱥᱴ ᱮ ᱫᱚᱱ ᱞᱮᱫᱼᱟᱭ ᱟᱨ ᱦᱟᱭ ᱡᱟᱢᱯ ᱨᱮᱦᱚᱸ ᱦᱟᱭᱮᱥᱴ ᱩᱱᱤᱜᱮ ᱫᱚᱱ ᱞᱮᱫᱼᱟᱭ᱾ ᱛᱚ ᱱᱩᱜᱼᱩ ᱱᱩᱭ ᱜᱤᱫᱽᱨᱟᱹ ᱧᱮᱞ ᱯᱮ, ᱱᱩᱭ ᱫᱚ ᱥᱤᱫᱷᱟᱹᱭ ᱫᱟᱹᱲ ᱯᱟᱨᱚᱢᱚᱜ ᱠᱟᱱᱟᱭ, ᱩᱱᱤ ᱫᱚᱱ ᱦᱚᱸ ᱟᱹᱣᱨᱤ ᱪᱮᱫᱚᱜ ᱟᱭ᱾ ᱠᱟᱹᱴᱤᱡ ᱠᱟᱹᱴᱤᱡ ᱜᱤᱫᱽᱨᱟᱹ ᱪᱮᱫ ᱠᱚ ᱵᱟᱲᱟᱭᱟ? ᱩᱱᱤ ᱱᱩᱭ ᱫᱚ ᱥᱤᱫᱷᱟᱹ ᱜᱮᱭ ᱫᱟᱹᱲ ᱯᱟᱨᱚᱢᱚᱜᱼᱟᱭ᱾ ᱟᱨ ᱱᱩᱜᱼᱩ ᱱᱩᱭ ᱱᱤᱛ ᱡᱟᱦᱟᱸᱭ ᱜᱤᱫᱽᱨᱟᱹᱭ ᱦᱤᱡᱩᱜᱼᱟᱭ, ᱱᱩᱜᱼᱩ ᱱᱩᱭ ᱫᱚ ᱨᱤᱛᱮᱥ ᱢᱩᱨᱢᱩ᱾ ᱱᱩᱭ ᱦᱟᱸᱜ, ᱱᱩᱜᱼᱩ ᱱᱩᱭ ᱜᱤᱫᱽᱨᱟᱹ, ᱱᱩᱭ ᱡᱩᱛᱟᱹᱭ ᱛᱩᱫ ᱠᱮᱫ ᱫᱚᱭ, ᱱᱩᱭ ᱫᱚ ᱨᱤᱛᱮᱥ ᱢᱩᱨᱢᱩ ᱠᱟᱱᱟᱭ᱾ ᱱᱩᱭ ᱜᱮ ᱦᱟᱭ ᱡᱟᱢᱯ ᱟᱨ ᱞᱚᱝ ᱡᱟᱢᱯ ᱨᱮᱫᱚ ᱯᱷᱟᱥᱴ ᱯᱨᱟᱭᱤᱡᱽ ᱮ ᱦᱟᱛᱟᱣ ᱠᱟᱜᱼᱟᱭ᱾ ᱛᱚ ᱧᱮᱞ ᱛᱟᱵᱚᱱ ᱯᱮ ᱱᱩᱠᱩᱣᱟᱜ ᱠᱷᱮᱞ, ᱡᱟᱦᱟᱸ ᱞᱮᱠᱟ ᱱᱩᱠᱩ ᱠᱚ ᱠᱷᱮᱞᱮᱜᱼᱟ, ᱱᱩᱠᱩᱣᱟᱜ ᱧᱮᱧᱮᱞ ᱦᱚᱲ ᱜᱮ ᱟᱨᱦᱚᱸ ᱨᱟᱹᱥᱠᱟᱹ ᱠᱚ ᱵᱩᱡᱷᱟᱹᱣᱟ᱾ ᱠᱟᱹᱴᱤᱡ ᱠᱟᱹᱴᱤᱡ ᱜᱤᱫᱽᱨᱟᱹᱣᱟᱜ ᱠᱷᱮᱞ ᱫᱚ ᱡᱚᱛᱚ ᱦᱚᱲ ᱜᱮ ᱨᱟᱹᱥᱠᱟᱹᱢ ᱵᱩᱡᱷᱟᱹᱣᱟ᱾ ᱚᱠᱟ ᱨᱮᱠᱚ ᱵᱷᱤᱸᱫᱟᱹᱲᱚᱜᱼᱟ, ᱚᱠᱟ ᱨᱮᱠᱚ ᱪᱤᱠᱟᱹᱜᱼᱟ, ᱢᱚᱡᱟ ᱜᱮᱢ ᱧᱮᱞ ᱠᱚᱣᱟ᱾ ᱱᱩᱭ ᱫᱚᱱ ᱟᱹᱣᱨᱤ ᱪᱮᱫᱚᱜᱼᱟᱭ, ᱩᱱᱤ ᱡᱮ ᱫᱚᱱᱮᱜᱼᱟᱭ, ᱚᱱᱟᱜᱮ ᱢᱚᱡᱟ ᱨᱮᱱᱟᱜ ᱠᱟᱛᱷᱟ ᱫᱚ᱾ ᱯᱟᱨᱴᱤᱥᱤᱯᱮᱴ ᱠᱟᱜᱼᱟ ᱠᱚ ᱟᱨ ᱵᱟᱝ ᱠᱷᱮᱞ ᱨᱮ ᱵᱷᱟᱜᱽ ᱠᱚ ᱦᱟᱛᱟᱣ ᱠᱟᱜᱼᱟ, ᱚᱱᱟᱜᱮ ᱢᱟᱨᱟᱝ ᱠᱟᱛᱷᱟ ᱫᱚ᱾ ᱛᱚ ᱚᱱᱠᱟ ᱱᱚᱰᱮᱱᱟᱜ ᱠᱷᱮᱞ ᱦᱩᱭᱱᱟ 23 ᱛᱟᱹᱨᱤᱠᱷ ᱦᱤᱞᱳᱜ᱾ ᱛᱚ ᱱᱤᱭᱟᱹ ᱯᱚᱨᱮ ᱦᱟᱸᱜ ᱟᱹᱰᱤᱜᱟᱱ ᱠᱷᱮᱞ ᱵᱟᱹᱠᱤ ᱦᱮᱱᱟᱜ ᱜᱮᱭᱟ᱾ ᱱᱚᱣᱟ ᱢᱟ ᱦᱟᱭ ᱡᱟᱢᱯ, ᱞᱚᱝ ᱡᱟᱢᱯ ᱨᱮᱱᱟᱜ ᱤᱧ ᱫᱮᱠᱷᱟᱣᱟᱫ ᱯᱮᱭᱟ᱾ ᱟᱹᱰᱤᱜᱟᱱ ᱨᱮᱥ ᱠᱚᱦᱚᱸ ᱵᱟᱹᱧ ᱠᱚᱵᱷᱚᱨ ᱠᱟᱜᱼᱟ ᱡᱷᱚᱛᱚ ᱫᱚ, ᱵᱷᱤᱰᱤᱭᱳ ᱟᱹᱰᱤ ᱢᱟᱨᱟᱝᱚᱜᱼᱟ ᱥᱮ, ᱚᱱᱟ ᱠᱷᱟᱹᱛᱤᱨ ᱵᱟᱹᱧ ᱠᱚᱵᱷᱚᱨ ᱞᱮᱜᱼᱟ᱾ ᱟᱨ ᱵᱷᱤᱰᱤᱭᱳ ᱮᱱᱛᱮ ᱨᱮᱦᱚᱸ ᱵᱟᱝ ᱵᱟᱝ ᱛᱮᱜᱮ 9-10 ᱢᱤᱱᱤᱴ ᱦᱩᱭ ᱜᱚᱫ ᱮᱱᱟ ᱵᱷᱤᱰᱤᱭᱳ᱾ ᱱᱤᱛᱚᱜ ᱫᱚ ᱩᱱᱠᱩ ᱜᱟᱨᱰᱤᱭᱟᱱᱥ ᱡᱟᱦᱟᱸ ᱛᱤᱱᱟᱹᱜ ᱛᱟᱦᱮᱸ ᱠᱟᱱᱟ ᱠᱚ, ᱯᱮᱨᱮᱱᱴᱥ, ᱩᱱᱠᱩ ᱜᱤᱫᱽᱨᱟᱹ ᱨᱮᱱ, ᱩᱱᱠᱩ ᱡᱚᱢᱟᱜ ᱠᱚᱞᱮ ᱮᱢᱟᱜ ᱠᱚᱣᱟ ᱱᱚᱰᱮ᱾ ᱩᱱᱠᱩ ᱠᱚᱠᱚ ᱡᱚᱢᱮᱜᱼᱟ ᱯᱮᱨᱮᱱᱴᱥ ᱠᱚ᱾ ᱡᱚᱢ ᱵᱟᱲᱟ ᱠᱟᱛᱮᱫ ᱤᱱᱰᱳᱨ ᱜᱮᱢ ᱦᱟᱸᱜ ᱡᱟᱦᱟᱸ ᱛᱤᱱᱟᱹᱜ ᱵᱟᱹᱠᱤ ᱛᱟᱦᱮᱸ ᱠᱟᱱᱟ, ᱚᱱᱟ ᱦᱟᱸᱜ ᱱᱤᱭᱟᱹ ᱯᱚᱨᱮ ᱞᱮ ᱠᱷᱮᱞ ᱦᱚᱪᱚᱭᱟ᱾ ᱛᱚ ᱱᱚᱣᱟ ᱫᱚ ᱡᱚᱢ ᱥᱤᱱ ᱨᱮᱱᱟᱜ ᱠᱤᱪᱷᱩᱧ ᱨᱮᱠᱚᱨᱰ ᱞᱮᱜᱼᱟ᱾ ᱱᱚᱜᱼᱚᱭ ᱱᱚᱣᱟ ᱫᱚ ᱤᱱᱰᱳᱨ ᱜᱮᱢ᱾ ᱤᱱᱰᱳᱨ ᱜᱮᱢ ᱵᱷᱤᱛᱤᱨ ᱠᱷᱚᱱ ᱱᱚᱣᱟ ᱫᱚ ᱯᱷᱮᱱᱥᱤ ᱰᱨᱮᱥ ᱠᱟᱱᱟ, ᱪᱮᱫ ᱪᱚᱝ ᱯᱷᱮᱱᱥᱤ ᱰᱨᱮᱥ ᱠᱟᱱᱟ᱾ ᱢᱤᱭᱩᱡᱤᱠ ᱞᱮ ᱵᱟᱡᱟᱣᱟᱫ ᱠᱚ ᱛᱟᱦᱮᱸᱜᱼᱟ᱾ ᱛᱚ ᱚᱱᱟ ᱠᱷᱟᱹᱛᱤᱨ ᱱᱩᱠᱩ ᱜᱤᱫᱽᱨᱟᱹ ᱥᱟᱡᱟᱣ ᱠᱟᱛᱮᱫ ᱦᱮᱡ ᱠᱟᱛᱮᱫ ᱠᱚ ᱠᱷᱟᱹᱞᱤ ᱛᱤ ᱠᱚᱠᱚ ᱞᱟᱲᱟᱣ ᱵᱟᱲᱟᱭᱮᱫᱼᱟ᱾ ᱠᱟᱹᱴᱤᱡ ᱜᱤᱫᱽᱨᱟᱹ ᱟᱫᱚ ᱪᱮᱫ ᱮ ᱯᱷᱮᱱᱥᱤ ᱰᱨᱮᱥᱟᱭ? ᱱᱩᱠᱩ ᱡᱚᱛᱚ ᱜᱮ ᱢᱤᱫ ᱦᱚᱲ ᱧᱮᱞᱛᱮ ᱡᱚᱛᱚ ᱜᱮ ᱛᱤ ᱠᱚᱠᱚ ᱞᱟᱲᱟᱣ ᱵᱟᱲᱟᱭᱮᱫᱼᱟ᱾ ᱠᱟᱹᱴᱤᱡ ᱥᱟᱡᱟᱣ ᱵᱟᱲᱟ ᱠᱟᱛᱮᱫ ᱠᱚ ᱦᱮᱡ ᱟᱠᱟᱱᱟ, ᱰᱟᱸᱰᱟ ᱠᱚᱠᱚ ᱦᱤᱞᱟᱹᱣ ᱧᱚᱜᱮᱜᱼᱟ᱾ ᱟᱨ ᱟᱫᱷᱟ ᱫᱚ ᱯᱷᱮᱥᱚᱱ ᱥᱳ ᱞᱮᱠᱟ ᱯᱩᱨᱟᱹ ᱠᱚ ᱛᱟᱲᱟᱢ ᱟᱹᱜᱩ ᱠᱮᱜᱼᱟ᱾ ᱡᱚᱛᱚ ᱦᱚᱲᱟᱜ ᱨᱮᱠᱚᱨᱰ ᱵᱟᱝ ᱥᱚᱢᱵᱷᱚᱵᱚᱜ ᱠᱟᱱᱟ᱾ ᱤᱧ ᱜᱮᱠᱚ ᱡᱚᱡᱽᱢᱮᱱᱴ ᱠᱟᱹᱫᱤᱧᱟ, ᱡᱚᱡᱽ ᱟᱥᱚᱱ ᱨᱮ ᱦᱤᱱᱟᱹᱧᱟ᱾ ᱡᱚᱡᱽ ᱟᱥᱚᱱ ᱨᱮ ᱫᱩᱲᱩᱵ ᱠᱟᱛᱮᱫ ᱱᱩᱠᱩᱣᱟᱜ ᱵᱷᱤᱰᱤᱭᱳ ᱨᱮᱠᱚᱨᱰᱤᱝ ᱟᱹᱰᱤ ᱢᱩᱥᱠᱤᱞᱚᱜ ᱠᱟᱱᱟ᱾ ᱱᱩᱠᱩᱣᱟᱜ ᱤᱧ ᱢᱟᱨᱠᱤᱝᱟ ᱥᱮ ᱡᱚᱡᱽᱢᱮᱱᱴᱟᱹᱧ, ᱚᱱᱟ ᱠᱷᱟᱹᱛᱤᱨ ᱱᱩᱠᱩᱣᱟᱜ ᱵᱷᱤᱰᱤᱭᱳ ᱫᱚᱧ ᱠᱚᱱᱥᱴᱟᱱᱴ ᱠᱟᱜ ᱠᱟᱱᱟ ᱨᱮᱠᱚᱨᱰ ᱠᱟᱛᱮᱫ, ᱟᱨ ᱱᱩᱠᱩᱣᱟᱜ ᱢᱟᱨᱠᱤᱝ ᱤᱧ ᱠᱚᱨᱟᱣᱮᱫᱼᱟ᱾ ᱱᱚᱣᱟ ᱫᱚ ᱯᱷᱮᱱᱥᱤ ᱰᱨᱮᱥ, ᱱᱚᱣᱟ ᱫᱚ ᱯᱷᱮᱱᱥᱤ ᱰᱨᱮᱥ ᱠᱟᱱᱟ, ᱦᱳᱭ᱾ ᱟᱨ ᱱᱚᱜᱼᱚᱭ ᱱᱚᱣᱟ ᱫᱚ ᱢᱚᱱᱳ ᱟᱠᱴᱤᱝ ᱠᱟᱱᱟ ᱪᱮᱫ ᱪᱚᱝ᱾ ᱦᱳᱭ, ᱱᱚᱣᱟ ᱫᱚ ᱢᱚᱱᱳ ᱟᱠᱴᱤᱝ ᱠᱟᱱᱟ᱾ ᱢᱚᱱᱳ ᱟᱠᱴᱤᱝ ᱥᱮ, ᱵᱟᱝᱟ, ᱵᱟᱝᱟ, ᱱᱚᱣᱟ ᱦᱚᱸ ᱯᱷᱮᱱᱥᱤ ᱰᱨᱮᱥ ᱠᱟᱱᱟ, ᱢᱚᱱᱳ ᱟᱠᱴᱤᱝ ᱫᱚ ᱵᱟᱝ ᱠᱟᱱᱟ᱾ ᱱᱚᱣᱟ ᱯᱷᱮᱱᱥᱤ ᱰᱨᱮᱥ ᱠᱟᱱᱟ᱾ ᱢᱚᱱᱳ ᱟᱠᱴᱤᱝ ᱫᱚ ᱯᱟᱞᱮ ᱱᱤᱭᱟᱹ ᱯᱚᱨᱮ ᱦᱮᱱᱟᱜᱼᱟ, ᱥᱮ ᱵᱟᱹᱧ ᱨᱮᱠᱚᱨᱰ ᱠᱟᱜᱼᱟ, ᱵᱟᱹᱧ ᱴᱷᱤᱠᱟᱹᱭᱮᱫᱼᱟ᱾ ᱛᱚ ᱱᱚᱣᱟ ᱫᱚ ᱯᱷᱮᱱᱥᱤ ᱰᱨᱮᱥ᱾ ᱱᱩᱭ ᱫᱚ ᱢᱚᱦᱟᱛᱢᱟ ᱜᱟᱱᱫᱷᱤ ᱥᱟᱡᱟᱣ ᱟᱠᱟᱱᱟᱭ, ᱵᱷᱟᱨᱚᱛ ᱡᱟᱦᱟᱸᱭ ᱥᱟᱹᱫᱷᱤᱱ ᱦᱚᱪᱚ ᱞᱮᱫᱟᱭ ᱢᱚᱦᱟᱛᱢᱟ ᱜᱟᱱᱫᱷᱤ, ᱡᱟᱦᱟᱸᱭ ᱞᱤᱰᱟᱨ ᱮ ᱛᱟᱦᱮᱸ ᱠᱟᱱᱟᱭ ᱩᱱᱤ᱾ ᱱᱩᱭ ᱫᱚ ᱢᱤᱫᱴᱟᱝ, ᱱᱩᱭ ᱦᱚᱸ ᱢᱚᱦᱟᱛᱢᱟ ᱜᱟᱱᱫᱷᱤ ᱞᱮᱠᱟᱜᱮ ᱥᱟᱡᱟᱣ ᱟᱠᱟᱱᱟᱭ᱾ ᱯᱩᱴᱩᱨ ᱵᱚᱦᱚᱜ ᱢᱚᱦᱟᱛᱢᱟ ᱜᱟᱱᱫᱷᱤ᱾ ᱠᱟᱹᱴᱤᱡ ᱠᱟᱹᱴᱤᱡ ᱜᱤᱫᱽᱨᱟᱹ ᱢᱚᱡᱟ ᱜᱮᱠᱚ ᱧᱮᱞᱚᱜ ᱠᱟᱱᱟ, ᱥᱟᱡᱟᱣ ᱟᱠᱟᱱ ᱛᱮᱠᱚ ᱦᱮᱡ ᱟᱠᱟᱱᱟ᱾ ᱟᱫᱷᱟ ᱫᱚ ᱦᱮᱡ ᱠᱟᱛᱮ, ᱱᱩᱭ ᱫᱚ ᱠᱨᱤᱥᱱᱟ ᱵᱷᱚᱜᱚᱵᱟᱱ ᱠᱟᱱᱟᱭ, ᱱᱩᱭ ᱫᱚᱭ ᱚᱨᱚᱝ ᱵᱟᱲᱟᱭᱮᱫᱼᱟᱭ᱾ ᱵᱷᱟᱹᱜᱤ ᱥᱟᱡᱟᱣ ᱟᱠᱟᱱᱟᱭ᱾ ᱦᱮᱸ, ᱧᱮᱞ ᱠᱚ ᱛᱟᱵᱚᱱ ᱯᱮ ᱠᱟᱹᱴᱤᱡ ᱠᱟᱹᱴᱤᱡ ᱜᱤᱫᱽᱨᱟᱹ᱾ ᱢᱤᱫᱴᱟᱝ ᱠᱟᱛᱷᱟᱧ ᱞᱟᱹᱭᱟ ᱱᱚᱰᱮ, ᱡᱮ ᱱᱩᱠᱩ ᱫᱚ ᱫᱤᱠᱩ ᱨᱮᱱ ᱜᱤᱫᱽᱨᱟᱹ ᱠᱟᱱᱟ ᱠᱚ, ᱚᱱᱟᱛᱮ ᱡᱚᱛᱚ ᱦᱚᱲ ᱯᱟᱨᱴᱤᱥᱤᱯᱮᱴ ᱵᱟᱠᱷᱨᱟ ᱠᱟᱹᱴᱤᱡ ᱠᱟᱹᱴᱤᱡ ᱜᱤᱫᱽᱨᱟᱹ ᱜᱮᱠᱚ ᱵᱷᱮᱡᱟᱭᱮᱫ ᱠᱚᱣᱟ᱾ ᱢᱮᱱᱠᱷᱟᱱ ᱟᱵᱚ ᱥᱟᱱᱛᱟᱲ ᱦᱚᱲ ᱫᱚ ᱠᱟᱹᱴᱤᱡ ᱠᱟᱹᱴᱤᱡ ᱜᱤᱫᱽᱨᱟᱹ ᱫᱚ ᱵᱟᱠᱚ ᱵᱷᱮᱡᱟ ᱠᱚᱣᱟ, ᱵᱟᱠᱚ ᱪᱮᱫ ᱟᱠᱚᱣᱟ ᱡᱟᱦᱟᱱᱟᱜ ᱦᱚᱸ᱾ ᱪᱮᱫᱟᱜ ᱥᱮ ᱞᱟᱹᱭᱟᱠᱚ ᱵᱚᱛᱚᱨᱚᱜᱼᱟᱭ ᱜᱤᱫᱽᱨᱟᱹ᱾ ᱠᱟᱹᱴᱤᱡ ᱠᱟᱹᱴᱤᱡ ᱜᱤᱫᱽᱨᱟᱹ ᱨᱮ ᱡᱩᱫᱤ ᱟᱢ ᱵᱟᱢ ᱪᱮᱫ ᱟᱭᱟ ᱡᱟᱦᱟᱱᱟᱜ ᱠᱚ, ᱛᱚᱵᱮ ᱫᱚ ᱩᱱᱤ ᱫᱚ ᱢᱟᱨᱟᱝ ᱠᱟᱛᱮᱫ ᱫᱚ ᱪᱮᱫ ᱮ ᱪᱤᱠᱟᱹᱭᱟ? ᱚᱱᱟ ᱦᱩᱭᱩᱜ ᱠᱟᱱᱟ ᱯᱷᱚᱨᱚᱠ ᱫᱤᱠᱩ ᱟᱨ ᱥᱟᱱᱛᱟᱲ ᱵᱷᱤᱛᱤᱨ ᱨᱮ᱾ ᱫᱤᱠᱩ ᱫᱚ ᱟᱹᱰᱤ ᱠᱚ ᱟᱰᱵᱷᱟᱱᱥᱟ, ᱟᱨ ᱥᱟᱱᱛᱟᱲ ᱠᱚᱫᱚ ᱱᱚᱜᱼᱚ ᱱᱚᱝᱠᱟ ᱠᱟᱹᱴᱤᱡ ᱜᱤᱫᱽᱨᱟᱹ ᱫᱚ ᱪᱮᱫ ᱮ ᱪᱤᱠᱟᱹ ᱫᱟᱲᱮᱭᱟᱜᱼᱟᱭ? ᱢᱮᱱᱠᱷᱟᱱ ᱠᱟᱹᱴᱤᱡ ᱜᱤᱫᱽᱨᱟᱹ ᱴᱷᱮᱡ ᱠᱷᱚᱡ ᱜᱮ ᱫᱤᱠᱩ ᱫᱚ ᱯᱩᱭᱥᱟᱹ ᱠᱚ ᱤᱱᱠᱚᱢᱮᱜᱼᱟ᱾ ᱠᱟᱹᱴᱤᱡ ᱜᱤᱫᱽᱨᱟᱹ ᱤᱫᱤ ᱠᱟᱛᱮᱫ ᱜᱮ ᱟᱹᱰᱤᱜᱟᱱ ᱯᱩᱭᱥᱟᱹ ᱠᱚ ᱤᱱᱠᱚᱢᱮᱜᱼᱟ, ᱚᱱᱟ ᱥᱳ ᱠᱚᱨᱮ, ᱰᱟᱱᱥ ᱠᱚᱨᱮ, ᱥᱮᱨᱮᱧ ᱠᱚᱨᱮ᱾ ᱢᱮᱱᱠᱷᱟᱱ ᱥᱟᱱᱛᱟᱲ ᱫᱚ ᱚᱱᱟ ᱫᱚ ᱵᱟᱝ, ᱢᱟᱨᱟᱝ ᱠᱟᱛᱮᱫ᱾ ᱤᱱᱟᱹ ᱦᱩᱭᱩᱜ ᱠᱟᱱᱟ ᱫᱤᱠᱩ ᱟᱨ ᱥᱟᱱᱛᱟᱲ ᱵᱷᱤᱛᱤᱨ ᱨᱮ ᱪᱤᱱᱛᱟᱹ ᱫᱷᱟᱨᱟ ᱨᱮᱱᱟᱜ ᱰᱤᱯᱷᱮᱠᱴ᱾ ᱪᱮᱫᱟᱜ ᱥᱮ ᱚᱱᱟ ᱠᱷᱟᱹᱛᱤᱨ ᱟᱵᱚ ᱫᱚ ᱟᱹᱰᱤ ᱛᱟᱭᱚᱢ ᱨᱮ ᱟᱨ ᱫᱤᱠᱩ ᱦᱚᱲ ᱫᱚ ᱟᱹᱰᱤ ᱢᱟᱲᱟᱝ ᱨᱮ, ᱟᱹᱰᱤ ᱟᱰᱵᱷᱟᱱᱥ ᱟᱠᱚ᱾ ᱱᱩᱜᱼᱩᱭ ᱦᱩᱰᱤᱧ ᱦᱩᱰᱤᱧ ᱜᱤᱫᱽᱨᱟᱹ ᱚᱠᱟ ᱞᱮᱠᱟᱭ ᱛᱟᱲᱟᱢᱮᱜᱼᱟ, ᱩᱱᱤᱭᱟᱜ ᱰᱮᱱᱥ ᱯᱮ ᱧᱮᱞᱟ, ᱰᱟᱸᱰᱟ ᱠᱚᱭ ᱦᱤᱞᱟᱹᱣ ᱠᱷᱟᱱ ᱢᱚᱡᱟ ᱜᱮᱢ ᱧᱮᱞᱮᱭᱟ᱾ ᱱᱩᱜᱼᱩᱭ ᱢᱤᱫᱴᱟᱝ ᱠᱩᱞᱟᱹᱭ ᱥᱮ ᱥᱮᱛᱟ ᱥᱟᱡᱟᱣ ᱠᱟᱛᱮᱫ ᱮ ᱦᱮᱡ ᱟᱠᱟᱱᱟ᱾ ᱱᱩᱭ ᱯᱩᱨᱟᱹ ᱠᱚ ᱥᱟᱡᱟᱣ ᱠᱟᱫᱮᱭᱟ ᱟᱨ ᱠᱚ ᱛᱟᱲᱟᱢ ᱦᱚᱪᱚᱭᱮ ᱠᱟᱱᱟ᱾ ᱛᱟᱹᱨᱩᱵ ᱥᱮ ᱪᱤᱞᱤ ᱛᱟᱨ ᱥᱮᱛᱟ ᱥᱮ ᱪᱤᱞᱤ, ᱤᱧ ᱧᱮᱞ ᱦᱚᱸ ᱵᱟᱹᱧ ᱧᱮᱞ ᱴᱷᱤᱠᱟᱹᱭ ᱠᱟᱱᱟ᱾ ᱯᱩᱨᱟᱹ ᱠᱚ ᱛᱟᱲᱟᱢ ᱦᱚᱪᱚᱭᱮ ᱠᱟᱱᱟ᱾ ᱛᱚ ᱚᱱᱠᱟᱜᱮ ᱟᱹᱰᱤ ᱨᱟᱹᱥᱠᱟᱹ ᱱᱩᱠᱩ ᱠᱟᱹᱴᱤᱡ ᱠᱟᱹᱴᱤᱡ ᱜᱤᱫᱽᱨᱟᱹ ᱱᱚᱣᱟ ᱯᱷᱮᱱᱥᱤ ᱰᱨᱮᱥ ᱠᱚ ᱧᱮᱞ ᱠᱟᱛᱮᱫ᱾ ᱱᱚᱣᱟ ᱫᱚ ᱮᱱᱮᱡ ᱠᱟᱱᱟ ᱯᱟᱞᱮ, ᱦᱳᱭ, ᱮᱱᱮᱡ ᱠᱟᱱᱟ᱾ ᱱᱚᱣᱟ ᱫᱚ ᱮᱱᱮᱡ ᱠᱟᱱᱟ, ᱮᱱᱮᱡᱮᱜᱼᱟ ᱠᱚ᱾ ᱛᱚ ᱮᱱᱮᱡ ᱦᱚᱸ ᱠᱟᱹᱴᱤᱡ ᱠᱟᱹᱴᱤᱡ ᱜᱤᱫᱽᱨᱟᱹ ᱮᱱᱮᱡ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ ᱧᱮᱧᱮᱞ ᱦᱚᱸ᱾ ᱛᱚ ᱤᱧ ᱫᱚ ᱟᱫᱚ ᱚᱱᱟ ᱮᱨᱤᱭᱟ ᱨᱮ ᱰᱟᱱᱥ ᱡᱚᱡᱽ ᱦᱤᱥᱟᱹᱵ ᱛᱮᱠᱚ ᱫᱚᱦᱚ ᱞᱤᱫᱤᱧ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣ ᱞᱮᱫᱼᱟ᱾ ᱱᱩᱭ ᱦᱩᱰᱤᱧ ᱦᱩᱰᱤᱧ ᱜᱤᱫᱽᱨᱟᱹ ᱧᱮᱞᱮ ᱯᱮ, ᱚᱠᱟ ᱞᱮᱠᱟ ᱰᱟᱸᱰᱟ ᱠᱚ ᱦᱤᱞᱟᱹᱣᱮᱫᱼᱟᱭ, ᱛᱟᱵᱮᱨ ᱵᱟᱲᱟᱜ ᱠᱟᱱᱟᱭ᱾ ᱢᱟᱱᱮ ᱱᱩᱭᱟᱜ ᱮᱱᱮᱡ ᱯᱮ ᱧᱮᱞ ᱠᱷᱟᱱ ᱢᱚᱡᱟ ᱜᱮᱯᱮ ᱵᱩᱡᱟ᱾ ᱱᱤᱱ ᱢᱟᱨᱟᱝ ᱜᱤᱫᱽᱨᱟᱹ ᱫᱚ ᱥᱟᱱᱛᱟᱲ ᱥᱚᱢᱟᱡᱽ ᱨᱮᱫᱚ ᱵᱟᱹᱧ ᱧᱮᱞ ᱵᱟᱲᱟ ᱟᱠᱟᱫ ᱠᱚᱣᱟ ᱮᱱᱮᱡ ᱠᱚᱫᱚ, ᱯᱩᱨᱟᱹ ᱥᱴᱮᱡᱽ ᱠᱚᱨᱮ ᱫᱚ᱾ ᱱᱩᱭ ᱢᱟᱭᱠᱨᱳᱯᱷᱳᱱ ᱮᱢᱟᱭ ᱢᱮ, ᱪᱮᱫ ᱠᱚᱪᱚᱝ ᱮ ᱨᱚᱲ ᱤᱫᱤᱭᱟ᱾ ᱩᱱᱟᱹᱜ ᱥᱢᱟᱨᱴ ᱠᱚ ᱵᱮᱱᱟᱣᱮᱫ ᱠᱚᱣᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱱᱤᱱᱟᱹᱜ ᱠᱟᱛᱷᱟ ᱩᱭᱦᱟᱹᱨ ᱫᱚᱦᱚ ᱠᱟᱜ ᱛᱟᱵᱚᱱ ᱯᱮ, ᱠᱟᱹᱴᱤᱡ ᱠᱟᱹᱴᱤᱡ ᱜᱤᱫᱽᱨᱟᱹ ᱫᱚ ᱡᱟᱦᱟᱱᱟᱜ ᱯᱮ ᱪᱮᱫ ᱟᱭᱟ, ᱚᱱᱟᱜᱮ ᱩᱭᱦᱟᱹᱨ ᱫᱚᱦᱚᱭᱟᱭ᱾ ᱚᱱᱟᱛᱤᱧ ᱟᱥᱟᱭᱟ ᱫᱤᱠᱩ ᱞᱮᱠᱟᱜᱮ ᱥᱟᱱᱛᱟᱲ ᱠᱚᱦᱚᱸ ᱱᱤᱛ ᱠᱷᱚᱡ ᱜᱮ ᱜᱤᱫᱽᱨᱟᱹ ᱫᱚ ᱥᱢᱟᱨᱴ ᱵᱮᱱᱟᱣ ᱠᱚ ᱛᱟᱵᱚᱱ ᱯᱮ᱾ ᱠᱟᱹᱴᱤᱡ ᱠᱟᱹᱴᱤᱡ ᱜᱤᱫᱽᱨᱟᱹ ᱡᱚᱠᱷᱚᱱ ᱥᱢᱟᱨᱴᱚᱜᱼᱟᱭ, ᱛᱚᱵᱮ ᱢᱟᱨᱟᱝ ᱠᱟᱛᱮᱫ ᱫᱚ ᱩᱱᱤ ᱫᱚ ᱪᱤᱞᱤ ᱦᱚᱸ ᱵᱟᱭ ᱟᱠᱚᱴ ᱫᱟᱲᱮᱭᱟᱭᱟ᱾ ᱚᱱᱟᱛᱮ ᱡᱷᱚᱛᱚ ᱯᱷᱤᱞᱰ ᱨᱮᱜᱮ ᱩᱱᱤ ᱫᱚ ᱢᱟᱲᱟᱝ ᱨᱮᱜᱮ ᱛᱟᱦᱮᱱᱟᱭ᱾ ᱚᱱᱟᱜᱮ ᱛᱤᱧ ᱟᱥᱟᱭᱟᱯᱮ᱾ ᱱᱚᱣᱟ ᱫᱚ ᱚᱱᱟ ᱠᱷᱟᱹᱛᱤᱨ ᱜᱤᱧ ᱵᱮᱱᱟᱣ ᱞᱮᱜᱼᱟ, ᱟᱵᱚ ᱥᱟᱱᱛᱟᱲ ᱦᱚᱲ ᱠᱚ ᱧᱮᱞ ᱛᱟᱵᱚᱱ ᱯᱮ ᱟᱨ ᱠᱟᱹᱴᱤᱡ ᱠᱟᱹᱴᱤᱡ ᱜᱤᱫᱽᱨᱟᱹ ᱴᱨᱮᱱᱤᱝ ᱮᱢᱟ ᱠᱚᱯᱮ ᱚᱲᱟᱜ ᱨᱮ᱾ ᱚᱲᱟᱜ ᱨᱮᱱᱟᱜ ᱴᱨᱮᱱᱤᱝ ᱟᱨ ᱵᱟᱝ ᱥᱠᱩᱞ ᱨᱮᱱᱟᱜ ᱴᱨᱮᱱᱤᱝ, ᱱᱚᱣᱟ ᱵᱟᱨᱭᱟ ᱴᱨᱮᱱᱤᱝ ᱡᱚᱠᱷᱚᱱ ᱢᱤᱫ ᱴᱷᱮᱱᱚᱜᱼᱟ, ᱛᱚᱵᱮ ᱫᱚ ᱩᱱ ᱡᱚᱠᱷᱟᱜ ᱫᱚ ᱩᱱᱤ ᱜᱤᱫᱽᱨᱟᱹ ᱵᱷᱤᱛᱤᱨ ᱨᱮ ᱩᱱᱟᱹᱜ ᱰᱷᱮᱨ ᱱᱚᱞᱮᱡᱽ ᱦᱤᱡᱩᱜᱼᱟ, ᱡᱟᱦᱟᱸ ᱯᱷᱤᱞᱰ ᱨᱮᱜᱮ ᱪᱟᱞᱟᱜᱼᱟᱭ, ᱚᱸᱰᱮ ᱜᱮ ᱧᱩᱛᱩᱢ ᱫᱚᱦᱚ ᱠᱟᱛᱮ ᱮ ᱦᱤᱡᱩᱜᱼᱟᱭ᱾ ᱢᱟ ᱛᱚᱵᱮ ᱯᱷᱨᱮᱱᱰᱥ, ᱱᱚᱣᱟ ᱵᱷᱤᱰᱤᱭᱳ ᱧᱮᱞ ᱠᱟᱛᱮ ᱠᱤᱪᱷᱤ ᱯᱮ ᱪᱮᱫ ᱠᱮᱜᱼᱟ ᱢᱮᱱᱛᱮ ᱤᱧ ᱵᱷᱟᱹᱵᱤᱭᱟ᱾ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾